ᱪᱟᱹᱥᱤ ᱠᱚᱣᱟᱜ ᱞᱟᱹᱲᱦᱟᱹᱭ ᱛᱟᱯᱟᱢ ᱛᱩᱯᱩᱜ ᱨᱮᱱᱟᱜ ᱨᱩᱯ ᱮ ᱤᱫᱤ ᱟᱠᱟᱫᱼᱟ᱾ ᱥᱤᱝᱜᱷᱩ ᱵᱚᱰᱟᱨ ᱨᱮ ᱪᱟᱹᱞᱩ ᱟᱠᱟᱱ ᱪᱟᱹᱥᱤ ᱠᱚᱣᱟᱜ ᱢᱟᱨᱟᱝ ᱟᱱᱫᱳᱞᱚᱱ ᱛᱮᱦᱮᱧ ᱛᱟᱯᱟᱢ ᱛᱩᱯᱩᱜ ᱨᱮᱭᱟᱜ ᱨᱩᱯ ᱮ ᱤᱫᱤ ᱟᱠᱟᱫᱼᱟ ᱢᱮᱱᱛᱮ ᱵᱮᱣᱨᱟ ᱠᱷᱚᱱ ᱵᱟᱰᱟᱭ ᱧᱟᱢ ᱟᱠᱟᱱᱟ᱾ ᱥᱚᱨᱠᱟᱨ ᱪᱟᱹᱥᱤ ᱵᱤᱨᱳᱫᱷ ᱨᱮ ᱞᱟᱹᱜᱩ ᱟᱠᱟᱫ ᱠᱟᱞᱟ ᱠᱟᱹᱱᱩᱱ ᱟᱯᱚᱥ ᱨᱮ ᱤᱫᱤ ᱨᱩᱣᱟᱹᱲ ᱢᱟ ᱫᱟᱹᱵᱤ ᱤᱫᱤ ᱠᱟᱛᱮ ᱟᱹᱰᱤ ᱫᱤᱱ ᱦᱩᱭᱮᱱᱟ, ᱥᱚᱨᱠᱟᱨ ᱪᱟᱹᱥᱤ ᱠᱚᱣᱟᱜ ᱫᱟᱹᱵᱤ ᱤᱫᱤ ᱠᱟᱛᱮ ᱪᱮᱫ ᱦᱚᱸ ᱵᱟᱝ ᱮ ᱢᱮᱫ ᱞᱩᱛᱩᱨᱟᱜ ᱠᱟᱱᱟ᱾ ᱵᱚᱨᱚᱢ ᱥᱚᱨᱠᱟᱨ ᱪᱟᱹᱥᱤ ᱠᱚᱣᱟᱜ ᱡᱩᱢᱤᱫ ᱨᱮᱱᱟᱝ ᱟᱠᱚᱣᱟᱜ ᱦᱚᱠ ᱨᱮᱱᱟᱝ ᱞᱟᱹᱲᱦᱟᱹᱭ ᱨᱟᱹᱯᱩᱫ ᱨᱮ ᱥᱚᱨᱠᱟᱨ ᱢᱮᱱᱟᱜ ᱟᱠᱟᱫᱮᱭᱟ᱾ ᱥᱤᱝᱜᱷᱩ ᱵᱚᱰᱟᱨ ᱨᱮ ᱪᱟᱹᱥᱤ ᱠᱚ ᱥᱟᱱᱛᱤᱯᱩᱨᱱᱚ ᱟᱱᱫᱳᱞᱚᱱ ᱠᱚ ᱛᱚᱸᱜᱮ ᱟᱠᱟᱫᱼᱟ᱾ ᱤᱱᱟᱹ ᱚᱠᱛᱚ ᱨᱮ ᱯᱨᱚᱥᱟᱥᱚᱱ, ᱯᱩᱞᱤᱥ ᱦᱮᱡ ᱠᱟᱛᱮ ᱵᱮᱣᱨᱟ ᱠᱚ ᱵᱟᱹᱜᱤᱭᱟᱫᱼᱟ ᱵᱟᱝᱢᱟ ᱡᱮ ᱟᱯᱮᱭᱟᱜ ᱟᱱᱫᱳᱞᱚᱱ ᱵᱚᱱᱫᱚᱭ ᱯᱮ ᱢᱮᱱᱛᱮ᱾ ᱢᱮᱱᱠᱷᱟᱱ ᱪᱟᱹᱥᱤ ᱠᱚ ᱯᱩᱞᱤᱥ ᱯᱨᱚᱥᱟᱥᱚᱱᱟᱜ ᱠᱟᱛᱷᱟ ᱵᱟᱝ ᱠᱚ ᱵᱟᱛᱟᱣ ᱞᱮᱫᱼᱟ᱾ ᱪᱟᱹᱥᱤ ᱟᱱᱫᱳᱞᱚᱱ ᱵᱟᱝ ᱠᱚ ᱨᱟᱹᱯᱩᱫ ᱞᱮᱫᱼᱟ᱾ ᱛᱟᱭᱚᱢ ᱯᱩᱞᱤᱥ ᱪᱟᱹᱥᱤ ᱪᱮᱛᱟᱱ ᱨᱮ ᱴᱤᱭᱟᱨ ᱜᱮᱥ ᱥᱟᱶ ᱫᱟᱞ ᱮ ᱪᱟᱞᱟᱣ ᱠᱮᱫᱼᱟ᱾ ᱛᱟᱭᱚᱢ ᱯᱩᱞᱤᱥ ᱟᱨ ᱪᱟᱹᱥᱤ ᱵᱷᱤᱛᱟᱹᱨ ᱨᱮ ᱛᱟᱯᱟᱢ ᱨᱮᱭᱟᱜ ᱢᱚᱦᱚᱞ ᱵᱮᱱᱟᱣ ᱟᱠᱟᱱᱟ᱾ ᱥᱤᱝᱜᱷᱩ ᱵᱚᱰᱟᱨ ᱨᱮ ᱪᱟᱹᱥᱤ ᱪᱮᱛᱟᱱ ᱨᱮ ᱯᱩᱞᱤᱥ ᱯᱨᱚᱥᱟᱥᱚᱱᱟᱜ ᱦᱟᱢᱞᱟ ᱠᱟᱛᱷᱟ ᱵᱟᱰᱟᱭᱮᱱ ᱠᱷᱟᱱ ᱜᱮ ᱩᱛᱛᱚᱨ ᱯᱨᱚᱫᱮᱥ ᱨᱮᱱᱟᱜ ᱢᱩᱡᱟᱯᱯᱷᱚᱨᱱᱚᱜᱚᱨ ᱨᱮ ᱞᱟᱠᱷ ᱞᱟᱠᱷ ᱪᱟᱹᱥᱤ ᱟᱱᱛᱮ ᱢᱚᱦᱟᱯᱚᱧᱪᱟᱭᱚᱛ ᱠᱚ ᱛᱤᱸᱜᱩ ᱨᱟᱠᱟᱵ ᱟᱠᱟᱫᱼᱟ᱾ ᱥᱚᱨᱠᱟᱨᱟᱜ ᱠᱟᱞᱟ ᱠᱟᱹᱱᱩᱱ ᱵᱤᱨᱳᱫᱷ ᱨᱮ ᱪᱟᱹᱥᱤ ᱠᱚᱣᱟᱜ ᱧᱮᱞ ᱧᱟᱢᱚᱜ ᱠᱟᱱᱟ ᱢᱟᱨᱟᱝ ᱟᱱᱫᱳᱞᱚᱱ᱾ ᱱᱚᱛᱮ ᱵᱤᱯᱚᱠᱠᱷᱤᱭᱚ ᱱᱮᱛᱟ ᱨᱟᱦᱩᱞ ᱜᱟᱱᱫᱷᱤ ᱪᱟᱹᱥᱤᱭ ᱢᱮᱛᱟ ᱠᱚ ᱠᱟᱱᱟ ᱵᱟᱝᱢᱟ ᱱᱚᱣᱟ ᱟᱯᱮᱭᱟᱜ ᱦᱚᱠ ᱨᱮᱱᱟᱝ ᱞᱟᱹᱲᱦᱟᱹᱭ ᱠᱟᱱᱟ, ᱞᱟᱹᱲᱦᱟᱹᱭ ᱠᱷᱚᱱ ᱢᱤᱫ ᱤᱧᱪᱤ ᱦᱚᱸ ᱛᱟᱭᱚᱢ ᱥᱮᱱ ᱟᱞᱚᱯᱮ ᱨᱩᱣᱟᱹᱲᱟ᱾ ᱪᱟᱹᱥᱤ ᱠᱚᱣᱟᱜ ᱫᱟᱹᱵᱤ ᱵᱟᱝ ᱯᱩᱨᱩᱱ ᱠᱟᱛᱮ ᱥᱚᱨᱠᱟᱨ ᱪᱟᱹᱥᱤ ᱵᱚᱛᱚᱨ ᱦᱚᱪᱚᱭᱮᱫ ᱠᱚᱣᱟ᱾ ᱞᱟᱞ ᱠᱤᱞᱟ ᱵᱷᱤᱛᱟᱹᱨ ᱨᱮ ᱵᱟᱦᱟᱨ ᱦᱚᱲ ᱠᱚ ᱵᱚᱞᱚᱱ ᱨᱮᱱᱟᱝ ᱚᱫᱷᱤᱠᱟᱨ ᱚᱠᱚᱭᱮ ᱮᱢᱟᱫ ᱠᱚᱣᱟ ᱢᱮᱱᱛᱮ ᱨᱟᱦᱩᱞ ᱜᱟᱱᱫᱷᱤ ᱠᱩᱠᱞᱤ ᱥᱟᱢᱟᱝ ᱟᱠᱟᱫᱮᱭᱟᱭ ᱜᱨᱩᱦᱚ ᱢᱚᱱᱛᱨᱤ ᱜᱚᱢᱠᱮ ᱠᱮ᱾ ᱜᱨᱩᱦᱚ ᱢᱚᱱᱛᱨᱤ ᱱᱚᱣᱟ ᱨᱮᱭᱟᱜ ᱞᱟᱹᱱᱟᱹᱭ ᱮᱢ ᱞᱟᱹᱜᱤᱫ ᱛᱮ ᱨᱟᱦᱩᱞ ᱜᱟᱱᱫᱷᱤ ᱫᱟᱹᱵᱤ ᱟᱠᱟᱫᱼᱟ᱾ और मैं किसानों से कहना चाहता हूं, हम सब आपके साथ हैं। एक इंच पीछे मत हटिए, एक इंच पीछे मत हटिए। ये आपका भविष्य है, इसके लिए आप लड़िए। और ये जो 4, 5, 10 लोग हैं, ये जो आपका सामान, आपका भविष्य चोरी करने की कोशिश कर रहे हैं, इनको आप नहीं चोरी करने दीजिए और हम आपकी पूरी मदद करेंगे। इनकी क्या मजबूरी है कि जब लाखों किसान मना कर रहे हैं जिस कानून के लिए, करोड़ों किसान देश भर में मना कर रहे हैं, पूरे देश में प्रदर्शन हो रहे हैं इस कानून के खिलाफ, फिर भी पूंजीपतियों के हाथों ऐसा क्या दबाव है, ऐसा क्या दबे हुए हैं भारतीय जनता पार्टी के लोग, उनकी सरकार, कि वो इन कानूनों को लागू करने पर अड़े हुए हैं? इनको तुरंत वापस ले लेना चाहिए।